ᱦᱮᱞᱳ, ᱦᱟᱭ, ᱥᱟᱱᱟᱢ ᱠᱚ ᱡᱚᱦᱟᱨ᱾ ᱟᱨ ᱵᱤᱡᱩ ᱵᱞᱚᱜ ᱯᱟᱥᱴᱟ ᱠᱷᱚᱱ ᱟᱨ ᱢᱤᱫᱴᱟᱝ ᱱᱟᱣᱟ ᱵᱷᱤᱰᱤᱭᱳ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱣᱟ ᱵᱷᱤᱰᱤᱭᱳ ᱥᱩᱴᱤᱝ ᱨᱮᱱᱟᱜ ᱯᱟᱨᱴ 2 ᱵᱷᱤᱰᱤᱭᱳᱧ ᱟᱹᱜᱩ ᱟᱠᱟᱫᱼᱟ᱾ ᱟᱨ ᱫᱮᱠᱷᱟᱣ ᱟᱯᱮᱭᱟᱹᱧ ᱛᱮᱦᱮᱧ ᱞᱮ ᱥᱩᱴᱤᱝ ᱮᱫᱼᱟ᱾ ᱟᱨ ᱮᱱ ᱦᱤᱞᱳᱜ ᱢᱟ ᱥᱩᱴᱤᱝ ᱵᱟᱭ ᱦᱩᱭ ᱞᱮᱱᱟ, ᱟᱹᱰᱤᱜᱟᱱ ᱴᱟᱭᱤᱢ ᱦᱚᱸ ᱪᱟᱵᱟ ᱞᱮᱱ ᱛᱟᱦᱮᱸᱫ ᱟᱨ ᱠᱮᱢᱮᱨᱟ ᱦᱚᱸ ᱥᱚᱴ ᱰᱟᱣᱩᱱ ᱞᱮᱱ ᱛᱟᱦᱮᱸᱫ᱾ ᱚᱱᱟᱛᱮ ᱮᱱ ᱦᱤᱞᱳᱜ ᱫᱚᱞᱮ ᱟᱛᱨᱟ ᱨᱮᱜᱮ ᱞᱮ ᱠᱮᱪᱮᱫ ᱦᱚᱴᱚ ᱞᱮᱫ ᱛᱟᱦᱮᱸᱫ, ᱢᱟᱱᱮ ᱵᱚᱱᱫ ᱞᱟᱜᱼᱟ ᱞᱮ᱾ ᱟᱨ ᱛᱮᱦᱮᱧ ᱚᱱᱟᱞᱮ ᱥᱩᱴᱤᱝ ᱮᱫᱼᱟ᱾ ᱟᱨ ᱤᱧ ᱫᱮᱠᱷᱟᱣ ᱟᱯᱮ ᱠᱟᱱᱟ ᱛᱮᱦᱮᱧᱟᱜ ᱞᱳᱠᱮᱥᱚᱱ ᱚᱠᱟᱨᱮ ᱢᱮᱱᱟᱜ ᱞᱮᱭᱟ᱾ ᱫᱮᱞᱟ ᱵᱚᱱ ᱱᱩᱠᱤᱱ ᱠᱮᱨᱮᱠᱴᱚᱨ ᱴᱷᱮᱱ ᱜᱮᱵᱚᱱ ᱥᱮᱱ ᱥᱩᱨ ᱞᱮᱜᱮ, ᱪᱮᱫ ᱠᱤᱱ ᱪᱤᱠᱟᱹᱭᱮᱫᱼᱟ ᱧᱮᱞ ᱠᱤᱱᱟ ᱵᱚᱱ᱾ ᱡᱚᱦᱟᱨ ᱜᱮ ᱡᱟᱶᱟᱭ᱾ ᱱᱤᱛᱚᱜ ᱫᱚ ᱨᱮᱥᱴ ᱴᱟᱭᱤᱢ, ᱡᱚᱛᱚ ᱦᱚᱲᱞᱮ ᱡᱤᱨᱟᱹᱣ ᱡᱚᱜ ᱠᱟᱱᱟ᱾ ᱟᱹᱰᱤ ᱡᱳᱨᱮ ᱥᱤᱛᱩᱝ ᱮᱫᱼᱟ ᱛᱚ᱾ ᱟᱨ ᱱᱩᱠᱩ ᱱᱚᱣᱟ ᱠᱚᱨᱮ ᱞᱮ ᱜᱤᱛᱤᱡ ᱵᱟᱲᱟ ᱟᱠᱟᱱᱟᱞᱮ᱾ ᱱᱚᱣᱟ ᱨᱮᱥᱴ ᱴᱟᱭᱤᱢ ᱨᱮ ᱱᱚᱝᱠᱟ ᱫᱩᱲᱩᱵ ᱵᱟᱲᱟ ᱦᱩᱭ ᱟᱠᱟᱱᱟ᱾ ᱟᱨ ᱟᱹᱰᱤᱜᱟᱱ ᱥᱤᱛᱩᱝ ᱠᱟᱱᱟ, ᱞᱟᱸᱜᱟ ᱦᱚᱸ ᱵᱩᱡᱷᱟᱹᱜ ᱠᱟᱱᱟ᱾ ᱟᱨ ᱱᱚᱛᱮ ᱫᱚ ᱪᱟᱴᱟ ᱨᱮ ᱥᱩᱠᱟᱹ ᱠᱚ ᱛᱟᱥᱮ ᱟᱠᱟᱱᱟ᱾ ᱚᱸᱰᱮ ᱫᱚ ᱪᱩᱞᱦᱟᱹ᱾ ᱟᱨ ᱱᱩᱭ ᱫᱚ ᱡᱟᱶᱟᱭ ᱜᱚᱢᱠᱮ ᱠᱟᱱ ᱛᱟᱹᱞᱤᱧᱟ, ᱧᱮᱞ ᱫᱟᱲᱮᱭᱟᱭ ᱠᱟᱱᱟ ᱯᱮ ᱛᱚ? ᱱᱩᱭ ᱫᱚ ᱟᱹᱞᱤᱧᱤᱡ ᱡᱟᱶᱟᱭ ᱜᱚᱢᱠᱮ ᱠᱟᱱᱟᱭ᱾ ᱫᱟᱠᱟ ᱠᱚ ᱞᱩ ᱟᱭ ᱞᱟᱹᱜᱤᱫ ᱚᱠᱟᱭᱮᱱ ᱪᱚ ᱟᱡ ᱵᱟᱹᱦᱩ, ᱢᱟᱱᱮ ᱟᱞᱮ ᱵᱟᱹᱦᱩ᱾ ᱱᱚᱣᱟ ᱥᱩᱴᱤᱝ ᱥᱮᱴ ᱨᱮᱦᱚᱸ ᱱᱩᱠᱤᱱ ᱢᱮᱨᱚᱢ ᱦᱚᱯᱚᱱ ᱵᱟᱨᱭᱟ ᱠᱤᱱ ᱰᱤᱥᱴᱟᱵ ᱮᱫ ᱞᱮᱭᱟ᱾ ᱟᱹᱠᱤᱱ ᱨᱮᱱ ᱢᱟ ᱜᱤᱫᱽᱨᱟᱹ ᱵᱟᱹᱱᱩᱜ ᱠᱚᱣᱟ, ᱢᱮᱱᱠᱷᱟᱱ ᱦᱚᱯᱚᱱ ᱦᱚᱸ ᱵᱟᱹᱱᱩᱜ ᱠᱚᱣᱟ᱾ ᱱᱩᱠᱤᱱ ᱦᱚᱯᱚᱱ ᱱᱚᱰᱮ ᱠᱤᱱ ᱦᱮᱡ ᱟᱠᱟᱱᱟ ᱥᱩᱴᱤᱝ ᱥᱮᱴ ᱨᱮ᱾ ᱢᱟ ᱧᱮᱞ ᱠᱤᱱ ᱯᱮ᱾ ᱦᱳᱭ, ᱱᱚᱝᱠᱟ ᱠᱟᱹᱢᱤ ᱛᱟᱦᱮᱸ ᱞᱮᱱ ᱛᱟᱦᱮᱸᱫ ᱟᱨ ᱩᱱᱠᱩ ᱡᱚᱴᱟᱣ ᱜᱤᱫᱽᱨᱟᱹ ᱛᱟᱠᱚ ᱚᱲᱟᱜ ᱠᱟᱹᱴᱤᱡ ᱞᱤᱧ ᱥᱮᱱ ᱞᱮᱱ ᱛᱟᱦᱮᱸᱫ ᱥᱮ, ᱚᱱᱟ ᱛᱮ ᱠᱟᱹᱴᱤᱡ ᱞᱮᱴ ᱮᱱᱟ᱾ ᱟᱢ ᱫᱚᱢ ᱡᱚᱢ ᱠᱮᱜᱼᱟ? ᱵᱟᱝᱟ, ᱵᱟᱹᱧ ᱡᱚᱢ ᱟᱠᱟᱫᱼᱟ᱾ ᱟᱢ ᱡᱚᱢ ᱞᱮᱢ ᱛᱟᱨᱯᱚᱨᱮ ᱤᱧ᱾ ᱟᱢ ᱤᱫᱤ ᱠᱟᱛᱮ ᱤᱧ ᱫᱚ ᱟᱹᱰᱤ ᱠᱷᱩᱥᱤ ᱨᱮ ᱢᱤᱱᱟᱹᱧᱟ᱾ ᱟᱨ ᱤᱧ ᱤᱫᱤ ᱠᱟᱛᱮ ᱟᱢ ᱡᱟᱦᱟᱸ ᱨᱮᱢ ᱚᱯᱚᱢᱟᱱᱚᱜᱼᱟ, ᱚᱱᱟ ᱤᱧ ᱠᱤ ᱵᱟᱹᱧ ᱵᱮᱥ ᱫᱟᱜ ᱠᱚ ᱢᱮᱱᱟᱜ ᱛᱟᱢᱟ? ᱦᱳᱭ, ᱠᱚᱢ ᱧᱚᱜ ᱤᱧ ᱧᱩᱭᱟ ᱥᱮ᱾ ᱰᱤᱨᱮᱠᱴᱚᱨ ᱵᱚᱭᱦᱟ ᱱᱚᱰᱮ ᱱᱤᱛᱚᱜ ᱰᱤᱨᱮᱠᱥᱚᱱᱮ ᱮᱢᱟᱞᱤᱧ ᱠᱟᱱᱟ, ᱚᱠᱟ ᱞᱮᱠᱟ ᱥᱤᱱ ᱚᱱᱟ ᱨᱮᱱᱟᱜ ᱥᱩᱴᱤᱝ ᱦᱩᱭᱩᱜᱼᱟ, ᱚᱠᱟ ᱞᱮᱠᱟ ᱮᱠᱥᱚᱱ ᱦᱩᱭᱩᱜᱼᱟ, ᱟᱨ ᱚᱱᱟ ᱡᱤᱱᱤᱥ ᱜᱮ ᱞᱟᱹᱭ ᱵᱩᱡᱷᱟᱹᱣ ᱟᱹᱞᱤᱧ ᱠᱟᱱᱟ᱾ ᱟᱨ ᱜᱟᱱᱮᱫᱼᱟ ᱞᱤᱧ ᱥᱮ ᱵᱟᱝᱟ, ᱪᱚᱞᱚ ᱢᱟᱲᱟᱝ ᱥᱮᱫ ᱵᱚᱱ ᱧᱮᱞ ᱞᱮᱜᱮ᱾ ᱪᱷᱤ, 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 ᱢᱤᱫᱴᱟᱝ ᱵᱟᱹᱦᱩ ᱠᱩᱲᱤ ᱦᱩᱭ ᱠᱟᱛᱮ ᱟᱢ᱾ ᱱᱚᱣᱟ ᱡᱤᱱᱤᱥ ᱠᱚ ᱫᱮᱠᱷᱟᱣ ᱠᱟᱛᱮ ᱪᱮᱫ ᱯᱨᱚᱢᱟᱱ ᱥᱟᱱᱟᱭᱮᱫ ᱢᱮᱭᱟ? ᱤᱧ ᱫᱩᱧ ᱨᱮᱸᱜᱮᱡ ᱜᱮᱭᱟ ᱥᱮ ᱱᱚᱣᱟ ᱡᱤᱱᱤᱥ ᱠᱚ ᱵᱟᱹᱧ ᱟᱹᱜᱩ ᱫᱟᱲᱮᱭᱟᱢ ᱠᱟᱱᱟ? ᱵᱟᱝ, ᱵᱟᱝ, ᱚᱱᱠᱟᱱ ᱠᱟᱛᱷᱟ ᱵᱟᱝ᱾ ᱛᱷᱤᱨᱩᱜ ᱢᱮ᱾ ᱦᱟᱱᱛᱮ ᱪᱮᱫ ᱤᱧ ᱞᱟᱹᱭᱟ? ᱱᱚᱰᱮ ᱠᱷᱚᱱ ᱞᱟᱜᱟᱣ ᱦᱟᱱᱛᱮ᱾ ᱦᱮᱸ᱾ ᱛᱷᱤᱨᱩᱜ ᱢᱮ, ᱞᱟᱜᱟᱣ ᱢᱮ᱾ ᱛᱷᱤᱨᱩᱜ ᱢᱮ᱾ ᱤᱧ ᱵᱟᱝ ᱛᱟᱦᱮᱱ ᱚᱠᱛᱚ ᱨᱮ ᱩᱱᱤ ᱵᱟᱹᱭᱥᱟᱹᱠᱷ ᱦᱚᱦᱚ ᱠᱟᱛᱮ, ᱪᱷᱤ, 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 ᱢᱤᱫᱴᱟᱝ ᱵᱟᱹᱦᱩ ᱠᱩᱲᱤ ᱦᱩᱭ ᱠᱟᱛᱮ ᱱᱟᱥᱮ ᱞᱟᱡᱽᱡᱟ ᱦᱚᱸ ᱵᱟᱢ ᱵᱩᱡᱷᱟᱹᱣ ᱞᱮᱜᱼᱟ? ᱧᱮᱞ ᱫᱟᱲᱮᱭᱟᱜ ᱠᱟᱱᱟ ᱯᱮ, ᱟᱹᱰᱤ ᱠᱟᱡᱟᱠ ᱜᱮ ᱱᱚᱰᱮ ᱥᱩᱴᱤᱝ ᱪᱟᱹᱞᱩ ᱟᱠᱟᱱᱟ᱾ ᱟᱨ ᱢᱤᱫᱴᱟᱝ ᱦᱚᱯᱚᱱ ᱦᱚᱯᱚᱱ ᱥᱤᱱ ᱤᱧ ᱧᱟᱢ ᱞᱮᱜᱼᱟ, ᱯᱟᱨᱴ ᱤᱧᱟᱹᱜ ᱫᱚᱧ ᱠᱚᱨᱟᱣ ᱦᱩᱭ ᱠᱮᱜᱼᱟ᱾ ᱟᱨ ᱱᱤᱛᱚᱜ ᱵᱟᱹᱠᱤ ᱪᱟᱹᱞᱩ ᱟᱠᱟᱱᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ ᱱᱚᱰᱮ, ᱰᱤᱨᱮᱠᱴᱚᱨᱮ ᱵᱩᱡᱷᱟᱹᱣ ᱟᱹᱠᱤᱱ ᱠᱟᱱ ᱛᱟᱞᱮᱭᱟ᱾ ᱰᱟᱭᱞᱚᱜᱽ ᱠᱟᱹᱴᱤᱡ ᱛᱟᱞᱟᱝ ᱵᱟᱭ ᱜᱟᱱᱚᱜ ᱜᱮᱭᱟ, ᱟᱞᱮ ᱡᱷᱚᱛᱚ ᱱᱟᱣᱟ ᱱᱟᱣᱟ ᱜᱮᱭᱟᱞᱮ ᱛᱚ, ᱚᱱᱟᱛᱮ ᱠᱟᱹᱴᱤᱡ ᱞᱮ ᱦᱤᱲᱤᱧ ᱦᱤᱲᱤᱧᱮᱜᱼᱟ᱾ ᱟᱫᱚ ᱠᱟᱹᱴᱤᱡ ᱛᱟᱞᱟᱝ ᱞᱮᱴᱚᱜ ᱠᱟᱱᱟ, ᱟᱨ ᱰᱟᱭᱞᱚᱜᱽ ᱠᱚ ᱰᱮᱞᱤᱵᱷᱟᱨᱤ ᱞᱟᱹᱜᱤᱫ ᱛᱮ ᱮᱠᱥᱯᱨᱮᱥᱚᱱ ᱵᱟᱭ ᱴᱷᱤᱠᱚᱜ ᱠᱟᱱᱟ, ᱛᱚ ᱵᱩᱡᱷᱟᱹᱣ ᱠᱤᱱ ᱠᱟᱱᱟ ᱠᱚ᱾ ᱟᱨ ᱫᱮᱞᱟ ᱵᱚᱱ ᱧᱮᱞ ᱠᱚᱣᱟ᱾ ᱟᱢ ᱢᱟᱛᱚᱢ ᱵᱟᱲᱟᱭ ᱜᱮᱭᱟ ᱢᱟᱲᱟᱝ ᱨᱮ, ᱟᱞᱮ ᱢᱟᱞᱮ ᱨᱮᱸᱜᱮᱡ ᱜᱮᱭᱟ᱾ ᱮᱱ ᱨᱮᱦᱚᱸ ᱛᱚᱢ ᱥᱤᱵᱤᱞ ᱞᱤᱫᱤᱧ ᱛᱟᱦᱮᱸᱫ ᱟᱢ, ᱫᱩᱞᱟᱹᱲ ᱞᱤᱫᱤᱧ ᱛᱟᱦᱮᱸᱫ ᱟᱢ᱾ ᱢᱮᱱᱠᱷᱟᱱ ᱱᱤᱛᱚᱜ ᱪᱮᱫᱟᱜ ᱮᱢ ᱵᱚᱫᱚᱞᱚᱜ ᱠᱟᱱᱟ? ᱮ ᱵᱟᱹᱵᱩ, ᱵᱟᱰᱟᱭ ᱜᱮᱭᱟᱢ, ᱨᱮᱸᱜᱮᱡ ᱫᱚ ᱫᱩᱞᱟᱹᱲ ᱫᱚ ᱵᱟᱭ ᱵᱟᱪᱷᱟᱣᱟ, ᱨᱮᱸᱜᱮᱡ᱾ ᱪᱮᱫ ᱵᱤᱱ ᱞᱟᱹᱭᱟ, ᱟᱹᱰᱤ ᱫᱤᱱ ᱯᱚᱨᱮ ᱱᱚᱜᱼᱚ ᱱᱚᱣᱟ ᱡᱮᱰᱮᱨ ᱨᱮ ᱱᱩᱱᱟᱹᱝ ᱞᱚᱢᱵᱟ ᱰᱟᱭᱞᱚᱜᱽ ᱵᱤᱱ ᱜᱟᱱ ᱫᱟᱲᱮᱭᱟᱜ ᱜᱮᱭᱟ ᱢᱮᱱᱛᱮ? ᱡᱚ ᱦᱳᱭ ᱜᱮᱭᱟ, ᱫᱮᱠᱷᱟ ᱡᱟᱭ ᱜᱮᱭᱟ᱾ ᱛᱤᱥ ᱵᱤᱱ ᱵᱩᱡᱷᱟᱹᱣ ᱞᱟᱜᱼᱟ ᱱᱚᱣᱟ ᱫᱚ ᱜᱟᱱ ᱫᱟᱲᱮᱭᱟᱜ ᱜᱮᱭᱟ ᱢᱮᱱᱛᱮ? ᱱᱤᱛ ᱱᱤᱛ ᱜᱮ ᱚᱱᱟ ᱥᱤᱛᱩᱝ ᱥᱟᱶᱛᱮ ᱨᱮᱸᱜᱮᱡ, ᱴᱷᱤᱠ ᱜᱮᱭᱟ, ᱴᱷᱤᱠ ᱜᱮᱭᱟ᱾ ᱱᱚᱝᱠᱟ ᱵᱩᱡᱷᱟᱹᱜ᱾ ᱳᱠᱮ, ᱴᱷᱤᱠ ᱜᱮᱭᱟ, ᱢᱟ ᱟᱨᱦᱚᱸ ᱰᱟᱭᱞᱚᱜᱽ ᱵᱤᱱ, ᱞᱚᱢᱵᱟ ᱰᱟᱭᱞᱚᱜᱽ, ᱦᱮᱸ? ᱧᱮᱞ ᱫᱟᱲᱮᱭᱟᱜ ᱠᱟᱱᱟ ᱯᱮ ᱱᱤᱛᱚᱜ ᱵᱟᱹᱭ ᱵᱟᱹᱭ ᱛᱮ ᱟᱞᱮ 90% ᱯᱟᱨᱴ ᱥᱤᱱ ᱞᱮ ᱪᱟᱵᱟ ᱟᱠᱟᱫ ᱞᱮ᱾ ᱟᱨ ᱱᱤᱛᱚᱜ ᱫᱚ ᱢᱩᱪᱟᱹᱫ ᱥᱤᱱ ᱪᱟᱹᱞᱩ ᱟᱠᱟᱱᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ᱾ ᱱᱟᱭ ᱢᱟᱲᱟᱝ ᱨᱟᱜᱟ᱾ ᱟᱢᱮᱢ ᱫᱟᱞ ᱠᱤᱫᱤᱧᱟ᱾ ᱤᱧ ᱫᱚ ᱟᱫᱚ ᱵᱟᱹᱧ ᱛᱟᱦᱮᱱᱟ ᱱᱚᱰᱮ ᱫᱚ᱾ ᱟᱞᱮ ᱚᱲᱟᱜ ᱩᱴᱷᱟᱹᱜ ᱢᱮ, ᱚᱠᱚᱭᱮᱢ ᱡᱮᱨᱤ ᱠᱟᱱᱟ? ᱩᱴᱷᱟᱹᱣ ᱢᱮᱥᱮ ᱤᱧᱟᱹᱜ ᱢᱮᱫ ᱠᱷᱚᱱ ᱥᱟᱢᱱᱮ ᱨᱮ᱾ ᱟᱹᱰᱤ ᱠᱷᱟᱛᱟᱨᱱᱟᱠ ᱰᱟᱭᱞᱚᱜ᱾ ᱠᱚᱲᱟ, ᱠᱚᱲᱟ, ᱟᱹᱰᱤ, ᱪᱚᱞᱚ, ᱟᱹᱰᱤ ᱵᱮᱥ ᱜᱮ ᱪᱟᱞᱟᱜ ᱠᱟᱱᱟ᱾ ᱠᱚ ᱫᱟᱞ ᱠᱮᱫ ᱢᱮ ᱪᱚᱣᱟ? ᱞᱟᱹᱭ ᱢᱮ᱾ ᱟᱫᱚ ᱚᱱᱟ ᱪᱮᱫ ᱮᱢ ᱡᱚᱨᱚᱭᱮᱫᱼᱟ ᱚᱱᱟ ᱪᱚᱴ ᱠᱷᱚᱱ ᱫᱚ? ᱢᱮᱫ ᱫᱟᱜ ᱡᱚᱨᱚᱜ ᱠᱟᱱ ᱛᱤᱧᱟᱹ᱾ ᱵᱟᱹᱴᱤ ᱠᱷᱚᱱ ᱟᱹᱜᱩ ᱠᱟᱛᱮ ᱫᱟᱜ ᱵᱟᱝ᱾ ᱳ, ᱪᱚᱞᱚ, ᱪᱚᱞᱚ᱾ ᱟᱨ ᱱᱚᱰᱮᱱᱟᱜ ᱞᱳᱠᱮᱥᱚᱱ ᱨᱮᱱᱟᱜ ᱥᱩᱴ ᱪᱟᱵᱟᱭᱮᱱᱟ᱾ ᱱᱤᱛᱚᱜ ᱟᱨ ᱢᱤᱫᱴᱟᱝ ᱞᱳᱠᱮᱥᱚᱱ ᱪᱟᱞᱟᱣ ᱦᱩᱭᱩᱜ ᱠᱟᱱᱟ᱾ ᱟᱨ ᱱᱤᱛᱚᱜ ᱫᱚ ᱱᱚᱛᱮ ᱪᱟᱞᱟᱣ ᱦᱩᱭᱩᱜ ᱟᱹᱱᱤᱡ, ᱟᱨ ᱢᱤᱫᱴᱟᱝ ᱞᱳᱠᱮᱥᱚᱱ, ᱡᱟᱦᱟᱸ ᱚᱱᱟ ᱨᱳᱰ ᱥᱟᱭᱤᱰ ᱨᱮ ᱚᱠᱟᱨᱮ ᱢᱮᱱᱟᱜ ᱟᱹᱱᱤᱡ ᱞᱳᱠᱮᱥᱚᱱ, ᱞᱳᱠᱮᱥᱚᱱ ᱯᱷᱤᱞᱰ ᱢᱮᱱᱮᱡᱟᱨ ᱚᱠᱟᱨᱮ ᱞᱟᱹᱭᱮᱜᱼᱟ, ᱚᱸᱰᱮ ᱜᱮᱞᱮ ᱪᱟᱞᱟᱜᱼᱟ᱾ ᱟᱨ ᱱᱚᱣᱟ ᱫᱚ ᱦᱩᱰᱤᱧ ᱰᱨᱟᱢᱟ ᱯᱷᱤᱞᱢ ᱠᱟᱱᱟ, ᱥᱚᱨᱴ ᱵᱷᱤᱰᱤᱭᱳ ᱠᱟᱱᱟ᱾ ᱟᱨ ᱱᱚᱣᱟ ᱫᱚ ᱱᱟᱦᱟᱜ ᱫᱷᱟᱹᱨᱛᱤ ᱥᱤᱨᱡᱚᱱ ᱯᱨᱚᱰᱟᱠᱥᱚᱱ ᱨᱮ ᱨᱤᱞᱤᱡᱚᱜᱼᱟ᱾ ᱟᱨ ᱟᱹᱰᱤ ᱥᱩᱨ ᱫᱤᱱ ᱨᱮᱜᱮ ᱱᱟᱦᱟᱜ ᱨᱤᱞᱤᱡᱚᱜᱼᱟ᱾ ᱟᱯᱮ ᱫᱷᱟᱹᱨᱛᱤ ᱥᱤᱨᱡᱚᱱ ᱯᱨᱚᱰᱟᱠᱥᱚᱱ ᱪᱮᱱᱮᱞ ᱨᱮᱯᱮ ᱧᱟᱢ ᱫᱟᱲᱮᱭᱟᱜᱼᱟ ᱯᱮ᱾ ᱦᱩᱰᱤᱧ ᱥᱟᱺᱦᱤᱡ ᱢᱤᱫᱴᱟᱝ ᱯᱷᱮᱢᱤᱞᱤ ᱰᱨᱟᱢᱟ ᱥᱚᱨᱴ ᱯᱷᱤᱞᱢ ᱠᱟᱱᱟ᱾ ᱟᱨ ᱪᱚᱞᱚ ᱵᱚᱱ ᱪᱟᱞᱟᱣ ᱞᱮᱱᱜᱮ, ᱟᱨ ᱢᱤᱫᱴᱟᱝ ᱞᱳᱠᱮᱥᱚᱱ ᱨᱮ ᱚᱠᱟᱨᱮ ᱥᱩᱴᱤᱝ ᱦᱩᱭᱩᱜ ᱠᱟᱱᱟ, ᱚᱸᱰᱮᱱᱟᱜ ᱤᱧ ᱫᱮᱠᱷᱟᱣ ᱟᱯᱮᱭᱟ᱾ ᱟᱨ ᱱᱤᱛᱚᱜ ᱞᱮ ᱚᱰᱚᱠ ᱟᱠᱟᱱᱟ ᱠᱟᱲᱚ ᱰᱮᱢ ᱦᱚᱨ ᱦᱚᱨ ᱛᱮ᱾ ᱟᱨ ᱠᱟᱲᱚ ᱰᱮᱢ ᱨᱮ ᱚᱠᱟᱨᱮ ᱵᱮᱥ ᱞᱳᱠᱮᱥᱚᱱ ᱢᱮᱱᱟᱜᱼᱟ, ᱚᱸᱰᱮ ᱚᱠᱟᱨᱮ ᱯᱷᱤᱞᱰ ᱢᱮᱱᱮᱡᱟᱨᱮ ᱧᱮᱞ ᱟᱠᱟᱫ ᱛᱟᱞᱮᱭᱟ, ᱟᱨ ᱚᱸᱰᱮ ᱜᱮᱞᱮ ᱪᱟᱞᱟᱜ ᱠᱟᱱᱟᱞᱮ᱾ ᱟᱨ ᱱᱚᱜᱼᱚ ᱫᱚ ᱱᱚᱜᱼᱚᱭ ᱠᱟᱲᱚ ᱰᱮᱢ ᱠᱟᱱᱟ, ᱠᱟᱲᱚ ᱰᱮᱢ ᱥᱤᱫᱷᱟᱹ ᱜᱮᱞᱮ ᱪᱟᱞᱟᱜ ᱠᱟᱱᱟᱞᱮ᱾ ᱟᱨ ᱱᱩᱭ ᱵᱟᱯᱮ ᱪᱤᱱᱦᱟᱹᱣ ᱠᱟᱫᱮ ᱜᱮᱭᱟ, ᱥᱯᱟᱭᱰᱟᱨᱢᱮᱱ ᱞᱮᱠᱟᱭ ᱧᱮᱞᱚᱜ ᱠᱟᱱᱟ, ᱵᱚᱛᱚᱨ ᱜᱮ ᱧᱮᱞᱚᱜ ᱠᱟᱱᱟ, ᱢᱮᱱᱠᱷᱟᱱ ᱵᱟᱝ ᱠᱟᱱᱟᱭ, ᱦᱚᱲ ᱠᱟᱱ ᱜᱮᱭᱟᱭ᱾ ᱟᱨ ᱥᱤᱛᱩᱝ ᱛᱮ ᱵᱟᱝ ᱴᱷᱤᱠ ᱜᱮ ᱧᱮᱞᱚᱜ ᱠᱟᱱᱟ᱾ ᱟᱨ ᱫᱮᱞᱟ ᱵᱚᱱ ᱚᱸᱰᱮᱱᱟᱜ ᱞᱳᱠᱮᱥᱚᱱ ᱵᱚᱱ ᱧᱮᱞᱟ, ᱪᱮᱫ ᱞᱮᱠᱟ ᱥᱩᱴᱤᱝ ᱦᱩᱭᱩᱜ ᱠᱟᱱᱟ᱾ ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱠᱟᱲᱚ ᱰᱮᱢ ᱥᱟᱭᱤᱰ ᱨᱮᱱᱟᱜ ᱵᱩᱨᱩ ᱠᱟᱱᱟ᱾ ᱟᱨ ᱟᱹᱰᱤ ᱪᱚᱨᱚᱠ ᱵᱷᱤᱭᱩ ᱢᱮᱱᱟᱜᱼᱟ ᱟᱹᱱᱤᱡ ᱱᱚᱸᱰᱮ ᱠᱷᱚᱱ ᱞᱟᱛᱟᱨ ᱥᱮᱫ ᱨᱮᱱᱟᱜ᱾ ᱟᱨ ᱱᱚᱸᱰᱮ ᱨᱟᱠᱟᱵ ᱨᱟᱠᱟᱵ ᱛᱮᱜᱮᱧ ᱞᱟᱸᱜᱟ ᱪᱟᱵᱟᱭᱮᱱᱟ᱾ ᱞᱟᱛᱟᱨ ᱥᱮᱫ ᱨᱮ ᱟᱹᱰᱤ ᱪᱚᱨᱚᱠ ᱵᱷᱤᱭᱩ ᱧᱮᱞᱚᱜ ᱠᱟᱱᱟ᱾ ᱪᱚᱞᱚᱧ ᱫᱮᱠᱷᱟᱣ ᱟᱯᱮᱭᱟ, ᱱᱚᱜᱼᱚᱭ ᱤᱧᱟᱹᱜ ᱯᱟᱹᱪᱷᱞᱟᱹ ᱥᱮᱫ ᱨᱮ ᱧᱮᱞ ᱯᱮ, ᱛᱤᱱᱟᱹᱝ ᱪᱚᱨᱚᱠ ᱧᱮᱞᱚᱜ ᱠᱟᱱᱟ᱾ ᱵᱮᱠ ᱠᱮᱢᱮᱨᱟ ᱛᱤᱧ ᱫᱮᱠᱷᱟᱣ ᱟᱯᱮ ᱠᱟᱱᱟ, ᱯᱩᱨᱟᱹ ᱦᱟᱹᱨᱭᱟᱹᱲ, ᱟᱹᱰᱤ ᱪᱮᱦᱨᱟ ᱧᱮᱞᱚᱜ ᱠᱟᱱᱟ, ᱟᱹᱰᱤ ᱪᱮᱦᱨᱟ, ᱢᱟᱱᱮ ᱫᱚ ᱟᱹᱰᱤ ᱪᱚᱨᱚᱠ᱾ ᱥᱚᱡᱷᱮ ᱫᱚ ᱦᱩᱭᱩᱜ ᱠᱟᱱᱟ ᱩᱫᱽᱲᱟᱹ, ᱦᱟᱱᱮ ᱢᱤᱫᱴᱟᱝ ᱯᱩᱸᱰ ᱜᱮ ᱧᱮᱞᱚᱜ ᱠᱟᱱᱟ, ᱚᱱᱟ ᱫᱚ ᱯᱩᱨᱤ ᱢᱚᱱᱫᱤᱨ, ᱱᱟᱣᱟ ᱜᱮᱠᱚ ᱵᱮᱱᱟᱣ ᱟᱠᱟᱫᱼᱟ᱾ ᱟᱨ ᱱᱚᱣᱟ ᱥᱤᱫᱷᱟᱹ ᱫᱚ ᱦᱩᱭᱩᱜ ᱠᱟᱱᱟ ᱵᱟᱞᱮᱥᱚᱨ ᱱᱤᱲᱚᱜᱤᱨᱤ᱾ ᱱᱟᱥᱮᱱᱟᱜ ᱡᱚᱡᱚᱢ ᱥᱮᱱ ᱟᱹᱪᱩᱨ ᱞᱮᱱᱠᱷᱟᱱ ᱱᱚᱣᱟ ᱫᱚ ᱦᱩᱭᱩᱜ ᱠᱟᱱᱟ ᱠᱚᱯᱛᱤᱯᱟᱫᱟ ᱮᱨᱤᱭᱟ᱾ ᱟᱨ ᱱᱚᱜᱼᱚᱭ, ᱟᱨ ᱱᱚᱸᱰᱮᱱᱟᱜ ᱱᱚᱜᱼᱚ ᱱᱚᱝᱠᱟ ᱵᱷᱤᱭᱩ᱾ ᱟᱨ ᱱᱚᱜᱼᱚ ᱱᱟ ᱧᱮᱞᱚᱜ ᱠᱟᱱ ᱚᱱᱟ ᱡᱟᱦᱟᱸ ᱱᱚᱣᱟ ᱨᱟᱹᱯᱩᱫ ᱛᱚᱯᱟᱜ ᱥᱟᱨᱮᱡ ᱢᱚᱱᱫᱤᱨ, ᱱᱚᱣᱟ ᱫᱚ ᱪᱮᱫ ᱢᱚᱱᱫᱤᱨ ᱠᱟᱱ ᱪᱚ ᱵᱟᱹᱧ ᱵᱟᱲᱟᱭᱟ, ᱢᱮᱱᱠᱷᱟᱱ ᱟᱹᱰᱤ ᱵᱷᱟᱹᱜᱤ ᱧᱮᱞᱚᱜ ᱠᱟᱱᱟ᱾ ᱱᱚᱸᱰᱮ ᱵᱩᱨᱩ ᱪᱚᱴ ᱨᱮ ᱢᱮᱱᱟᱜ ᱟᱹᱱᱤᱡ᱾ ᱟᱨ ᱱᱚᱣᱟ ᱞᱳᱠᱮᱥᱚᱱ ᱨᱮᱜᱮ, ᱱᱚᱣᱟ ᱫᱚ ᱠᱟᱣᱰᱟᱢ ᱪᱟᱞᱟᱜ ᱡᱚᱠᱷᱟ ᱡᱚᱡᱚᱢ ᱛᱤ ᱯᱟᱥᱴᱟ ᱨᱮ ᱧᱟᱢᱚᱜᱼᱟ᱾ ᱟᱫᱚ ᱱᱚᱸᱰᱮ ᱞᱳᱠᱮᱥᱚᱱ ᱵᱷᱟᱹᱜᱤ ᱜᱮ ᱧᱮᱞᱚᱜ ᱠᱟᱱᱟ᱾ ᱟᱨ ᱚᱠᱚᱭ ᱱᱚᱣᱟ ᱞᱳᱠᱮᱥᱚᱱ ᱯᱷᱤᱞᱰ ᱢᱮᱱᱮᱡᱟᱨ ᱮ ᱧᱮᱞ ᱞᱟᱜᱼᱟ, ᱩᱱᱤᱜᱮ ᱟᱹᱜᱩ ᱟᱠᱟᱫ ᱞᱮᱭᱟ᱾ ᱱᱚᱣᱟᱛᱮ ᱱᱤᱛᱚᱜ ᱫᱚ ᱱᱟᱦᱟᱜ ᱱᱚᱰᱮ ᱥᱮᱴᱮᱨᱚᱜᱼᱟ᱾ ᱟᱫᱚ ᱞᱳᱠᱮᱥᱚᱱ ᱪᱮᱫ ᱞᱮᱠᱟ ᱢᱮᱱᱟᱜᱼᱟ ᱟᱹᱱᱤᱡ? ᱟᱹᱰᱤ ᱱᱟᱯᱟᱭ᱾ ᱦᱟᱱᱮ ᱦᱟᱱᱟ ᱡᱟᱭᱜᱟ ᱫᱚ ᱦᱟᱱᱮ ᱩᱢᱩᱞ ᱞᱟᱴᱟ ᱧᱮᱞᱚᱜ ᱠᱟᱱᱟ, ᱦᱟᱹᱨᱭᱟᱹᱲ ᱜᱮ᱾ ᱦᱤᱡᱩᱜ ᱢᱮ ᱪᱚᱱᱫᱚᱱ᱾ ᱪᱮᱫ ᱞᱮᱠᱟ ᱵᱤᱱ ᱵᱩᱡᱷᱟᱹᱣᱮᱫᱼᱟ ᱱᱚᱰᱮ ᱦᱮᱡ ᱠᱟᱛᱮᱫ? ᱫᱤᱥᱚᱢ ᱠᱚ ᱚᱱᱛᱮ ᱠᱚᱭᱚᱜ ᱵᱤᱱ ᱥᱮ, ᱪᱮᱫ ᱞᱮᱠᱟ ᱵᱤᱱ ᱵᱩᱡᱷᱟᱹᱣᱮᱫᱼᱟ? ᱩᱫᱽᱜᱟᱹᱨ ᱜᱮᱞᱤᱧ ᱵᱩᱡᱷᱟᱹᱣᱮᱫᱼᱟ᱾ ᱦᱳᱭ, ᱦᱳᱭ, ᱩᱫᱽᱜᱟᱹᱨ ᱜᱮ ᱵᱩᱡᱷᱟᱹᱜᱼᱟ᱾ ᱦᱟᱱᱮ ᱦᱟᱱᱟ ᱧᱮᱞᱚᱜ ᱠᱟᱱ ᱫᱚ ᱩᱢᱩᱞ ᱞᱟᱴᱟ ᱦᱟᱹᱨᱭᱟᱹᱲ ᱜᱮ ᱧᱮᱞᱚᱜ ᱠᱟᱱ ᱫᱚ, ᱟᱹᱰᱤ ᱜᱟᱱ ᱚᱸᱰᱮ ᱫᱚ ᱠᱩᱪᱞᱟᱹ ᱵᱟᱹᱲᱥᱤ ᱞᱮ ᱦᱮᱡ ᱵᱟᱲᱟᱜᱼᱟ, ᱠᱷᱩᱵ ᱠᱚᱲᱟ ᱢᱟᱨᱟᱝ ᱢᱟᱨᱟᱝ ᱠᱩᱪᱞᱟᱹ ᱠᱚ ᱚᱱᱮ ᱚᱸᱰᱮ ᱵᱟ, ᱦᱟᱱᱮ᱾ ᱦᱳᱭ, ᱚᱱᱟ ᱩᱢᱩᱞ ᱞᱟᱴᱟ᱾ ᱱᱚᱣᱟ ᱵᱩᱨᱩ ᱵᱷᱤᱛᱤᱨ ᱨᱮ ᱢᱤᱫᱴᱟᱝ ᱟᱹᱰᱤ ᱪᱚᱨᱚᱠ ᱫᱟᱨᱮᱧ ᱧᱟᱢ ᱠᱮᱜᱼᱟ, ᱡᱟᱦᱟᱸ ᱜᱟᱨᱰᱮᱱ ᱠᱚᱨᱮ ᱯᱮ ᱧᱮᱞ ᱵᱟᱲᱟ ᱟᱠᱟᱫᱼᱟ, ᱢᱮᱱᱠᱷᱟᱱ ᱚᱸᱰᱮ ᱵᱩᱨᱩ ᱛᱟᱞᱟᱨᱮ ᱢᱮᱱᱟᱜᱼᱟ ᱢᱮᱱᱛᱮ ᱵᱟᱹᱧ ᱵᱟᱲᱟᱭ ᱛᱟᱦᱮᱸᱫ᱾ ᱟᱢᱮᱢ ᱵᱟᱲᱟᱭ ᱛᱟᱦᱮᱸᱫ ᱱᱚᱝᱠᱟᱱ ᱫᱟᱨᱮ ᱵᱩᱨᱩ ᱨᱮ ᱧᱟᱢᱚᱜᱼᱟ ᱢᱮᱱᱛᱮ? ᱚᱱᱟ ᱫᱟᱨᱮᱧ ᱫᱮᱠᱷᱟᱣ ᱟᱯᱮ ᱠᱟᱱᱟ᱾ ᱱᱚᱜᱼᱚᱭ ᱱᱚᱣᱟ ᱫᱟᱨᱮ ᱵᱩᱨᱩ ᱨᱮ ᱢᱮᱱᱟᱜᱼᱟ᱾ ᱥᱚᱫᱟ ᱜᱳᱨᱳ ᱠᱚ ᱞᱟᱹᱭ ᱜᱮᱭᱟ ᱩᱲᱤᱭᱟ ᱛᱮ, ᱟᱨ ᱥᱟᱱᱛᱟᱲ ᱛᱮ ᱪᱮᱫ ᱠᱚ ᱢᱮᱛᱟᱜᱼᱟ ᱵᱟᱹᱧ ᱵᱟᱲᱟᱭᱟ᱾ ᱱᱚᱣᱟ ᱫᱟᱨᱮ ᱯᱮ ᱪᱤᱱᱦᱟᱹᱣ ᱟᱠᱟᱫ ᱜᱮᱭᱟ᱾ ᱱᱚᱜᱼᱚ ᱱᱚᱣᱟ ᱫᱟᱨᱮ ᱱᱚᱜᱼᱚᱭ ᱧᱮᱞ ᱯᱮ, ᱱᱚᱣᱟ ᱵᱩᱨᱩ ᱛᱟᱞᱟ ᱵᱩᱨᱩ ᱨᱮ ᱛᱟᱞᱟ ᱪᱟᱹᱴᱤ ᱠᱷᱚᱱ ᱩᱰᱩᱠ ᱠᱟᱱᱟ᱾ ᱪᱮᱫ ᱞᱮᱠᱟᱨᱮ ᱩᱰᱩᱠ ᱠᱟᱱᱟ ᱱᱚᱰᱮᱱᱤᱡ ᱵᱚᱸᱜᱟ ᱵᱩᱨᱩ ᱜᱮ ᱵᱟᱲᱟᱭ ᱟᱠᱟᱫᱼᱟ ᱱᱚᱣᱟ ᱫᱚ᱾ ᱟᱹᱰᱤ ᱜᱷᱟᱹᱲᱤᱡ ᱴᱮᱠ ᱤᱫᱤ ᱯᱚᱨᱮ ᱱᱤᱛᱚᱜ ᱠᱟᱹᱴᱤᱡ ᱥᱩᱴᱤᱝ ᱞᱮ ᱥᱴᱚᱯ ᱦᱟᱛᱟᱲ ᱟᱠᱟᱫᱼᱟ᱾ ᱱᱤᱛᱚᱜ ᱞᱚᱧᱪ ᱴᱟᱭᱤᱢ ᱦᱩᱭᱱᱟ ᱛᱚ, ᱟᱨ ᱱᱤᱛᱚᱜ ᱱᱚᱣᱟ ᱵᱤᱨ ᱵᱷᱤᱛᱤᱨ ᱨᱮᱜᱮ, ᱱᱚᱣᱟ ᱵᱩᱨᱩ ᱪᱚᱴ ᱨᱮᱜᱮ ᱡᱚᱢᱟᱜ ᱟᱹᱜᱩ ᱦᱩᱭ ᱟᱠᱟᱱᱟ᱾ ᱟᱨ ᱱᱤᱛᱚᱜ ᱞᱮ ᱡᱚᱢᱮᱫᱼᱟ ᱞᱮ᱾ ᱱᱩᱠᱩ ᱫᱩᱲᱩᱵ ᱟᱠᱟᱱᱟ ᱠᱚ ᱤᱧ ᱛᱟᱭᱚᱢ ᱛᱮ, ᱱᱚᱛᱮ ᱨᱮ ᱟᱫᱷᱟᱱ, ᱟᱨ ᱱᱚᱛᱮ ᱨᱮ ᱟᱫᱷᱟᱱ, ᱟᱨ ᱨᱩᱜᱷᱩ ᱦᱟᱲᱟᱢ ᱢᱟ ᱚᱠᱟ ᱥᱮᱫ ᱪᱚ ᱪᱟᱞᱟᱣᱮᱱ, ᱵᱟᱹᱧ ᱧᱮᱧᱟᱢᱮ ᱠᱟᱱᱟ᱾ ᱱᱚᱜᱼᱚ ᱱᱚᱝᱠᱟ ᱡᱚᱢ ᱞᱮ ᱪᱷᱩᱴᱟᱹᱣ ᱠᱟᱱᱟ᱾ ᱱᱚᱜᱼᱚᱭ ᱤᱧ ᱫᱮᱠᱷᱟᱣ ᱟᱯᱮ ᱠᱟᱱᱟ ᱟᱞᱮᱭᱟᱜ ᱞᱚᱧᱪ ᱨᱮ ᱪᱮᱫ ᱢᱮᱱᱟᱜ ᱟᱹᱱᱤᱡ᱾ ᱪᱮᱫ ᱠᱟᱱᱟ? ᱟᱫᱷᱟᱱ᱾ ᱡᱚᱵᱮ ᱞᱟᱹᱰᱩ ᱟᱨ ᱜᱩᱞᱜᱩᱞᱟᱹ᱾ ᱜᱩᱞᱜᱩᱞᱟᱹ᱾ ᱟᱢᱟᱜ ᱫᱚ? ᱚᱞᱜᱟ ᱜᱮ ᱛᱤᱧᱟᱹ ᱤᱧᱟᱹᱜ ᱫᱚ᱾ ᱦᱮᱸ, ᱫᱮᱠᱷᱟᱣ ᱢᱮ᱾ ᱚᱞᱜᱟ᱾ ᱵᱟᱭ ᱫᱮᱠᱷᱟᱣᱮᱫ ᱩᱱᱤ ᱜᱤᱫᱽᱨᱟᱹ᱾ ᱧᱮᱞ ᱯᱮ ᱨᱮᱸᱜᱮᱡ ᱜᱤᱫᱽᱨᱟᱹ᱾ ᱟᱨ ᱱᱚᱜᱼᱚ ᱱᱚᱝᱠᱟ ᱪᱟᱹᱞᱩ ᱟᱠᱟᱱᱟ᱾ ᱟᱨ ᱡᱚᱢ ᱦᱩᱭ ᱞᱮᱠᱷᱟᱱ ᱞᱮ ᱟᱨᱞᱮ, ᱤᱧ ᱵᱟᱠᱷᱨᱟ ᱦᱚᱸ ᱢᱮᱱᱟᱜ ᱜᱮᱭᱟ, ᱫᱚᱦᱚ ᱟᱠᱟᱱᱟ᱾ ᱱᱤᱛᱚᱜ ᱤᱧᱤᱧ ᱡᱚᱢᱟ᱾ ᱟᱨ ᱡᱚᱢ ᱦᱩᱭ ᱯᱚᱨᱮᱧ ᱫᱮᱠᱷᱟᱣ ᱟᱯᱮᱭᱟ ᱵᱟᱹᱠᱤ ᱥᱩᱴ, ᱵᱟᱹᱠᱤ ᱴᱮᱠ ᱛᱤᱱᱟᱹᱜ ᱢᱮᱱᱟᱜ ᱟᱹᱱᱤᱡ, ᱚᱱᱟ ᱯᱟᱨᱴ ᱠᱚ ᱡᱚᱛᱚ ᱢᱤᱫᱴᱟᱝ ᱤᱧ ᱫᱮᱠᱷᱟᱣ ᱟᱯᱮᱭᱟ᱾ ᱦᱳᱭ, ᱫᱮᱞᱟ ᱵᱚᱱ᱾ ᱯᱷᱟᱭᱱᱟᱞᱤ ᱡᱚᱢ ᱦᱩᱭ ᱠᱟᱜ ᱞᱮ ᱱᱤᱛᱚᱜ ᱫᱚ ᱞᱚᱧᱪ᱾ ᱞᱚᱧᱪ ᱨᱮ ᱛᱟᱦᱮᱸ ᱞᱮᱱᱟ ᱡᱚᱵᱮ ᱞᱟᱹᱰᱩ ᱟᱨ ᱜᱩᱞᱜᱩᱞᱟᱹ, ᱟᱨ ᱟᱹᱰᱤ ᱜᱟᱱ ᱨᱮᱸᱜᱮᱡ ᱠᱟᱱ ᱛᱟᱦᱮᱸᱫ᱾ ᱟᱨ ᱱᱤᱛᱚᱜ ᱫᱚ ᱟᱨᱦᱚᱸ ᱥᱩᱴᱤᱝ ᱦᱟᱛᱟᱣ ᱦᱩᱭᱩᱜ ᱠᱟᱱᱟ, ᱴᱮᱠ ᱦᱟᱛᱟᱣ ᱦᱩᱭᱩᱜ ᱠᱟᱱᱟ᱾ ᱟᱨ ᱱᱚᱛᱮ ᱨᱮ ᱢᱮᱱᱟᱜ ᱠᱚᱣᱟ, ᱟᱨ ᱱᱚᱰᱮ ᱵᱟᱨ ᱦᱚᱲ ᱠᱤᱱ ᱜᱤᱛᱤᱡ ᱟᱠᱟᱱᱟ ᱠᱤᱱ ᱞᱚᱞᱚ ᱫᱷᱤᱨᱤ ᱨᱮ᱾ ᱟᱨ ᱪᱚᱞᱚ ᱵᱚᱱ ᱧᱮᱞᱟ, ᱢᱟᱲᱟᱝ ᱥᱮᱫ ᱟᱨᱦᱚᱸ ᱵᱚᱱ ᱪᱟᱞᱟᱣ ᱞᱮᱱ ᱜᱮ᱾ ᱦᱤᱨᱳᱭᱤᱱ ᱱᱚᱰᱮ ᱮᱠᱞᱟ ᱜᱮ ᱵᱩᱨᱩ ᱪᱚᱴ ᱨᱮ ᱪᱮᱫ ᱟᱹᱲᱤᱥ ᱛᱮ ᱪᱚᱝ, ᱪᱮᱫ ᱫᱩᱠ ᱛᱮ ᱪᱚᱭ ᱫᱩᱲᱩᱵ ᱛᱷᱤᱨ ᱟᱠᱟᱱᱟ ᱵᱮᱪᱟᱨᱟ ᱢᱟ᱾ ᱪᱮᱫ ᱮᱢ ᱢᱮᱛᱟᱭᱟ? ᱱᱚᱰᱮ ᱯᱮ ᱧᱮᱞ ᱫᱟᱲᱮᱭᱟᱜ ᱠᱟᱱᱟ, ᱨᱩᱜᱷᱩ ᱦᱟᱲᱟᱢ ᱛᱤᱱᱟᱹᱝ ᱟᱨᱟᱢ ᱮ ᱡᱟᱹᱯᱤᱫ ᱟᱠᱟᱫᱼᱟ, ᱯᱩᱨᱟᱹ ᱥᱚᱭᱚᱢᱵᱚᱨ ᱟᱠᱟᱱᱟᱭ ᱱᱚᱰᱮ, ᱯᱩᱨᱟᱹ ᱜᱚᱫᱤ ᱞᱮᱠᱟ, ᱵᱤᱥᱱᱩ ᱱᱟᱨᱟᱭᱚᱬ ᱞᱮᱠᱟ ᱯᱩᱨᱟᱹ ᱩᱱᱤᱭᱟᱜ ᱚᱵᱚᱛᱟᱨᱮ ᱤᱫᱤ ᱟᱠᱟᱫᱼᱟ᱾ ᱵᱟᱦᱟ ᱦᱚᱸ ᱟᱡ ᱥᱩᱨ ᱨᱮ ᱢᱮᱱᱟᱜᱼᱟ, ᱟᱹᱰᱤ ᱥᱚᱸᱫᱷᱟᱲ ᱵᱟᱦᱟ᱾ ᱪᱮᱫ ᱞᱮᱠᱟ ᱵᱮᱱ ᱵᱩᱡᱷᱟᱹᱣᱮᱫᱼᱟ? ᱟᱹᱰᱤ ᱱᱟᱯᱟᱭ ᱜᱮ, ᱨᱮᱭᱟᱲ ᱦᱚᱸ ᱵᱩᱡᱷᱟᱹᱜ ᱠᱟᱱᱟ᱾ ᱫᱤᱥᱚᱢ ᱠᱷᱚᱱ ᱪᱚᱴ ᱨᱮ ᱢᱮᱱᱟᱜ ᱵᱮᱱᱟ᱾ ᱟᱹᱰᱤ ᱜᱚᱢᱦᱮᱲ ᱜᱮ ᱵᱩᱡᱷᱟᱹᱜ ᱠᱟᱱᱟ᱾ ᱟᱪᱪᱷᱟ, ᱫᱤᱥᱚᱢ ᱪᱚᱴ ᱨᱮ ᱢᱮᱱᱟᱜ ᱵᱮᱱᱟ᱾ ᱞᱟᱛᱟᱨ ᱥᱮᱱ ᱵᱮᱱ ᱠᱚᱭᱚᱜ ᱟᱠᱟᱫ, ᱞᱟᱛᱟᱨ ᱫᱤᱥᱚᱢ ᱱᱟᱛᱮ᱾ ᱞᱟᱛᱟᱨ ᱫᱤᱥᱚᱢ ᱞᱤᱧ ᱠᱚᱭᱚᱜ ᱟᱠᱟᱫ᱾ ᱦᱳᱭ᱾ ᱚᱠᱟ ᱞᱮᱠᱟ ᱟᱹᱰᱤ ᱫᱤᱥᱚᱢ ᱠᱚ ᱧᱮᱞᱚᱜ ᱠᱟᱱᱟ᱾ ᱟᱹᱰᱤ ᱦᱟᱹᱨᱭᱟᱹᱲ ᱜᱮ ᱵᱩᱡᱷᱟᱹᱜ ᱠᱟᱱᱟ᱾ ᱧᱮᱞᱚᱜ ᱠᱟᱱᱟ ᱫᱤᱥᱚᱢ ᱠᱚ᱾ ᱦᱚᱭ ᱦᱚᱸ ᱟᱹᱰᱤ ᱦᱤᱸᱥᱤᱫ ᱜᱮ ᱦᱚᱭᱮᱜᱼᱟ, ᱡᱮᱦᱮᱛᱩ ᱠᱟᱣᱟ ᱰᱮᱢ ᱥᱩᱨ ᱨᱮ ᱢᱮᱱᱟᱜᱼᱟ ᱟᱨ ᱵᱩᱨᱩ ᱫᱷᱟᱨᱮ ᱛᱮ᱾ ᱩᱱᱤ ᱠᱚᱲᱟ, ᱢᱟᱱᱮ ᱫᱚ ᱡᱟᱶᱟᱭ, ᱟᱞᱮ ᱢᱟᱹᱭᱮ ᱟᱫ ᱟᱠᱟᱫᱮᱭᱟ, ᱢᱟᱱᱮ ᱫᱚ ᱟᱡ ᱵᱟᱹᱦᱩ ᱯᱟᱱᱛᱮ ᱠᱟᱱᱟ ᱱᱤᱛᱚᱜ ᱵᱤᱨ ᱛᱟᱞᱟᱨᱮ᱾ ᱪᱚᱞᱚ ᱵᱚᱱ ᱧᱮᱞ ᱞᱮᱜᱮ ᱚᱠᱟ ᱞᱮᱠᱟᱭ ᱯᱟᱱᱛᱮ ᱠᱟᱱᱟ᱾ ᱫᱷᱟᱬᱟ ᱫᱷᱟᱹᱣᱬᱤ ᱜᱚᱴᱟ ᱯᱟᱱᱛᱮ ᱦᱩᱭ ᱟᱠᱟᱫᱮ ᱛᱮ ᱱᱤᱛᱚᱜ ᱫᱚ ᱱᱚᱣᱟ ᱵᱩᱨᱩ ᱥᱮᱱ ᱯᱟᱸᱡᱟ ᱦᱮᱡ ᱟᱠᱟᱱᱟ, ᱯᱟᱞᱮᱫ ᱪᱮᱫ ᱠᱚᱭ ᱪᱤᱠᱟᱹ ᱮᱢᱟᱱᱟ᱾ ᱚᱱᱟᱛᱮ ᱱᱚᱣᱟ ᱵᱩᱨᱩ ᱥᱩᱨ ᱯᱟᱱᱛᱮ ᱦᱮᱡ ᱟᱠᱟᱱᱟᱭ᱾ ᱧᱟᱢ ᱠᱮᱫᱮᱭᱟᱭ ᱛᱚ, ᱱᱚᱰᱮ ᱛᱤᱸᱜᱩ ᱟᱠᱟᱱᱟᱭ᱾ ᱚᱱᱟ ᱥᱚᱴ ᱵᱟᱝ ᱜᱟᱱ ᱞᱮᱱᱟ, ᱟᱨ ᱫᱷᱩᱲᱟᱹ ᱟᱨᱦᱚᱸ ᱨᱤᱯᱤᱴ ᱮᱱᱟ᱾ ᱱᱚᱜᱼᱚᱭ ᱦᱤᱡᱩᱜ ᱠᱟᱱᱟᱭ᱾ ᱦᱚᱦᱚ ᱵᱟᱲᱟ ᱟᱫᱮᱭᱟ᱾ ᱤᱥ, ᱵᱟᱭ, ᱟᱪᱪᱷᱟ, ᱧᱮᱧᱟᱢ ᱠᱮᱫᱮᱭᱟ ᱱᱤᱛᱚᱜ ᱫᱚ᱾ ᱦᱤᱨᱳ ᱱᱚᱰᱮ ᱦᱤᱨᱳᱭᱤᱱ ᱮ ᱟᱫ ᱟᱠᱟᱫᱮᱭᱟ, ᱯᱟᱱᱛᱮ ᱦᱮᱡ ᱟᱠᱟᱱᱟ᱾ ᱦᱤᱨᱳᱭᱤᱱ ᱮ ᱦᱚᱦᱚᱣᱟᱭ ᱠᱟᱱᱟ, ᱢᱚᱡᱟ ᱠᱟᱛᱷᱟ ᱦᱩᱭᱱᱟ᱾ ᱦᱤᱨᱳᱭᱤᱱᱟᱜ ᱡᱟᱦᱟᱸ ᱧᱩᱛᱩᱢ ᱛᱟᱭ, ᱱᱚᱣᱟ ᱞᱟᱛᱟᱨ ᱨᱮ ᱚᱲᱟᱜ ᱢᱮᱱᱟᱜ ᱟᱹᱱᱤᱡ, ᱱᱚᱰᱮᱱᱤᱡ ᱠᱩᱲᱤ ᱜᱤᱫᱽᱨᱟᱹ ᱦᱚᱸ ᱯᱟᱞᱮ ᱚᱱᱟ ᱦᱤᱨᱳᱭᱤᱱ ᱞᱮᱠᱟ ᱧᱩᱛᱩᱢ ᱜᱮᱛᱟᱭ᱾ ᱟᱫᱚ ᱱᱩᱭ ᱱᱚᱰᱮ ᱦᱚᱦᱚᱣᱟᱭ ᱠᱟᱱ ᱠᱷᱟᱱ ᱞᱟᱛᱟᱨ ᱨᱮ ᱜᱚᱝ ᱮᱜᱼᱟ, ᱱᱩᱭ ᱢᱟ ᱱᱚᱰᱮ ᱵᱟᱭ ᱜᱚᱝ ᱮᱜᱼᱟ᱾ ᱟᱢ ᱪᱮᱛᱟᱱ ᱨᱮ ᱱᱚᱝᱠᱟᱧ ᱜᱟᱹᱞᱛᱤ ᱟᱠᱟᱫ, ᱡᱮᱢᱚᱱ ᱤᱠᱟᱹ ᱨᱤᱱᱤᱡ ᱦᱚᱠᱫᱟᱨ ᱦᱚᱲ ᱫᱚᱧ ᱵᱟᱝ ᱠᱟᱱᱟ᱾ ᱤᱧ ᱞᱮᱠᱟᱱ ᱜᱟᱹᱞᱛᱤᱭᱟᱱ ᱦᱚᱲ ᱫᱚ ᱟᱢ ᱚᱠᱟ ᱴᱟᱭᱤᱯ ᱛᱮᱢ ᱞᱟᱹᱭᱟ, ᱠᱤᱱᱛᱩ ᱚᱱᱟ ᱥᱤᱠᱣᱮᱱᱥ ᱛᱮ ᱵᱩᱡᱷᱟᱹᱣ ᱦᱚᱪᱚ ᱢᱮ᱾ ᱦᱮᱞᱳ᱾ ᱟᱨ ᱵᱟᱠᱷᱟᱱ ᱥᱟᱹᱨᱤ ᱱᱚᱰᱮ ᱱᱩᱭ ᱠᱚᱲᱟ ᱱᱩᱱ ᱢᱟᱨᱟᱝ ᱮ ᱜᱟᱹᱞᱛᱤ ᱟᱠᱟᱫᱼᱟ ᱡᱮ ᱱᱤᱛ ᱫᱷᱟᱹᱨᱤᱡ ᱦᱚᱸ ᱵᱟᱞᱮ ᱪᱟᱞᱟᱣ ᱫᱟᱲᱮᱭᱟᱜ ᱠᱟᱱᱟ ᱚᱲᱟᱜ᱾ ᱛᱟᱨᱟᱥᱤᱧ ᱩᱛᱟᱹᱨ ᱠᱮᱜᱼᱟ ᱞᱮ᱾ ᱪᱮᱫ ᱮᱢ ᱢᱮᱱᱟ, ᱠᱟᱹᱢᱤ ᱦᱮᱡ ᱦᱩᱭ ᱟᱠᱟᱱᱟ, ᱠᱟᱹᱢᱤ ᱛᱮᱢᱟ ᱦᱩᱭᱩᱜ ᱜᱮᱭᱟ᱾ ᱵᱮᱲᱟ ᱦᱚᱸᱞᱮ ᱦᱟᱹᱥᱩᱨ ᱦᱚᱪᱚ ᱠᱮᱫᱮ ᱜᱮᱭᱟ᱾ ᱱᱚᱜᱼᱚᱭ ᱛᱟᱨᱟ ᱵᱩᱨᱩ ᱪᱮᱛᱟᱱ ᱨᱮ ᱦᱟᱹᱱᱤ ᱵᱚᱞᱚ ᱦᱩᱭᱮᱱ ᱜᱮᱭᱟ᱾ ᱟᱨ ᱱᱚᱣᱟ ᱜᱮ ᱢᱩᱪᱟᱹᱫ ᱠᱟᱱᱟ, ᱪᱟᱞᱟᱣ ᱦᱩᱭᱩᱜᱼᱟ ᱱᱤᱭᱟᱹ ᱯᱚᱨᱮ᱾ ᱟᱨᱦᱚᱸ ᱥᱩᱴ ᱢᱮᱱᱟᱜ ᱜᱮᱭᱟ, ᱢᱮᱱᱠᱷᱟᱱ ᱦᱩᱭᱩᱜᱼᱟ ᱥᱮ ᱵᱟᱝᱟ ᱵᱟᱹᱧ ᱞᱟᱹᱭ ᱫᱟᱲᱮᱭᱟᱜᱼᱟ᱾ ᱛᱮᱦᱮᱧ ᱢᱟ ᱟᱹᱭᱩᱵ ᱮᱱᱟ, ᱟᱨ ᱱᱮᱠᱥᱴ ᱤᱧ ᱞᱟᱹᱭ ᱟᱯᱮᱭᱟ᱾ ᱱᱚᱣᱟ ᱜᱮ ᱛᱮᱦᱮᱧ ᱱᱚᱰᱮᱱᱟᱜ ᱢᱩᱪᱟᱹᱫ ᱯᱟᱨᱴ ᱠᱟᱱᱟ ᱯᱟᱞᱮᱫ, ᱫᱮᱞᱟ ᱵᱚᱱ ᱧᱮᱞ ᱞᱮᱜᱮ᱾ ᱟᱨ ᱱᱤᱛᱚᱜ ᱢᱩᱪᱟᱹᱫ ᱨᱮ ᱢᱤᱫᱴᱟᱝ ᱨᱳᱢᱟᱱᱴᱤᱠ ᱥᱤᱱ ᱵᱚᱱ ᱧᱮᱞᱟ᱾ ᱱᱚᱣᱟ ᱫᱚ ᱫᱤ ᱮᱱᱰᱚᱜ ᱠᱟᱱᱟ᱾ ᱟᱨ ᱱᱤᱛᱚᱜ ᱪᱚᱞᱚ ᱵᱚᱱ ᱪᱟᱞᱟᱣ ᱞᱮᱱ ᱜᱮ, ᱟᱨ ᱢᱩᱪᱟᱹᱫ ᱥᱤᱱ ᱠᱟᱱᱟ᱾ ᱟᱨ ᱛᱮᱦᱮᱧᱟᱜ ᱵᱞᱚᱜᱥ ᱫᱚ ᱱᱚᱰᱮ ᱜᱮ ᱢᱩᱪᱟᱹᱫ ᱮᱱᱟ᱾ ᱢᱟ ᱛᱚᱵᱮ ᱥᱟᱱᱟᱢ ᱠᱚ ᱟᱭᱢᱟ ᱡᱚᱦᱟᱨ, thank you.